ᱛᱮᱦᱮᱧ ᱱᱚᱣᱟ ᱡᱟᱦᱮᱨ ᱛᱷᱟᱱ ᱨᱮ ᱵᱚᱱ ᱥᱮᱴᱮᱨ ᱟᱠᱟᱱ ᱟᱹᱫᱤᱵᱟᱹᱥᱤ ᱥᱚᱢᱚᱱᱵᱚᱭ ᱥᱚᱢᱤᱛᱤ ᱯᱟᱦᱴᱟ ᱥᱮᱫ ᱠᱷᱚᱱ ᱡᱤᱛᱱᱟ ᱜᱮ ᱫᱷᱟᱱᱵᱟᱫᱽ ᱡᱤᱞᱟ, ᱵᱳᱠᱟᱨᱳ ᱡᱤᱞᱟ ᱥᱮᱫ ᱠᱷᱚᱱ ᱟᱹᱫᱤᱵᱟᱹᱥᱤ ᱥᱚᱝᱜᱚᱴᱷᱚᱱ ᱦᱮᱱᱟᱜ ᱠᱚᱫᱟ, ᱥᱟᱱᱟᱢ ᱠᱚ ᱜᱚᱢᱠᱮ ᱠᱚ ᱥᱟᱶᱛᱮ ᱤᱧ ᱱᱚᱰᱮ ᱫᱟᱨᱟᱢᱮᱫ ᱠᱚᱣᱟ᱾ ᱛᱮᱦᱮᱧ ᱱᱚᱣᱟ ᱡᱟᱦᱮᱨ ᱴᱟᱺᱰᱤ ᱠᱷᱚᱱ ᱠᱩᱲᱢᱤ ᱠᱚᱣᱟᱜ ᱵᱤᱨᱳᱫᱷ ᱞᱟᱹᱜᱤᱫ ᱵᱚᱱ ᱡᱟᱨᱣᱟ ᱟᱠᱟᱱᱟ᱾ ᱟᱨ ᱤᱱᱟᱹᱜ ᱡᱚᱢᱚᱠ ᱥᱚᱢᱚᱠ ᱵᱚᱱ ᱥᱮᱴᱮᱨ ᱟᱠᱟᱱ ᱛᱟᱵᱚᱱᱟ, ᱱᱚᱣᱟ ᱞᱟᱹᱜᱤᱫ ᱟᱯᱮ ᱠᱚ ᱟᱹᱰᱤ ᱟᱹᱰᱤ ᱥᱟᱨᱦᱟᱣ᱾ ᱟᱵᱚ ᱥᱚᱵᱥᱮ ᱢᱟᱨᱟᱝ ᱫᱤᱠᱠᱟᱛ ᱪᱮᱫ ᱦᱩᱭ ᱠᱟᱱᱟ, ᱡᱟᱵ ᱱᱩᱠᱩᱣᱟᱜ ᱴᱟᱭᱢᱤᱝ ᱟᱸᱡᱚᱢ ᱛᱟᱠᱚ ᱢᱟ, ᱱᱩᱠᱩᱣᱟᱜ ᱴᱟᱭᱢᱤᱝ ᱵᱩᱡᱽ ᱛᱟᱠᱚ ᱢᱟ ᱡᱮ ᱱᱩᱠᱩᱣᱟᱜ ᱴᱟᱭᱢᱤᱝ ᱪᱟᱜ ᱠᱚ, ᱱᱚᱣᱟ ᱥᱚᱢᱚᱭ ᱪᱟᱜ ᱠᱚ ᱢᱟᱱᱮ ᱪᱩᱱᱟᱹᱣ ᱠᱮᱫᱟ ᱡᱮ ᱱᱩᱠᱩᱣᱟᱜ ᱟᱱᱫᱳᱞᱚᱱ ᱠᱚ ᱮᱦᱚᱵ ᱠᱮᱫᱟ 22 ᱨᱮ, 21 ᱭᱟ 22 ᱨᱮᱠᱚ ᱥᱴᱟᱨᱴ ᱠᱮᱫᱟ ᱠᱚ᱾ ᱯᱟᱦᱞᱮ 2004 ᱨᱮᱠᱚ ᱥᱴᱟᱨᱴ ᱞᱮᱫᱟ, ᱚᱱᱟᱨᱮ ᱟᱞᱮ ᱠᱚ ᱵᱤᱨᱳᱫᱷ ᱦᱩᱭ ᱞᱮᱱᱟ᱾ ᱵᱤᱨᱳᱫᱷ ᱵᱟᱲᱟ ᱠᱟᱛᱮ ᱚᱱᱟ ᱟᱱᱫᱳᱞᱚᱱ ᱵᱚᱱᱫ ᱮᱱ ᱛᱟᱠᱚᱣᱟ᱾ ᱱᱩᱠᱩᱣᱟᱜ ᱟᱱᱫᱳᱞᱚᱱ ᱨᱮᱱᱟᱜ ᱥᱴᱟᱨᱴᱤᱝ ᱪᱤᱠᱟᱹᱛᱮ ᱦᱩᱭᱮᱱ ᱛᱟᱠᱚᱣᱟ? ᱱᱩᱠᱩ ᱠᱚ ᱧᱮᱞ ᱠᱮᱫᱟ ᱡᱮ ᱟᱹᱫᱤᱵᱟᱹᱥᱤ ᱥᱚᱝᱜᱚᱴᱷᱚᱱ ᱢᱟ ᱟᱹᱰᱤ ᱟᱭᱢᱟ ᱦᱮᱱᱟᱜ ᱛᱟᱵᱚᱱᱟ᱾ ᱦᱟᱨ ᱡᱤᱞᱟ ᱨᱮ ᱠᱳᱭ ᱱᱟ ᱠᱳᱭ ᱥᱚᱝᱜᱚᱴᱷᱚᱱ ᱦᱮᱱᱟᱜᱼᱟ ᱡᱮ ᱡᱤᱞᱟ ᱥᱛᱚᱨ ᱨᱮ ᱠᱟᱢ ᱮᱫᱟᱭ, ᱯᱨᱚᱠᱷᱚᱸᱰ ᱨᱮ ᱮᱥᱮᱱ ᱮᱥᱮᱱ ᱦᱮᱱᱟᱜ ᱛᱟᱵᱚᱱᱟ ᱡᱮ ᱯᱨᱚᱠᱷᱚᱸᱰ ᱥᱛᱚᱨ ᱨᱮ ᱠᱟᱹᱢᱤᱭᱮᱫᱟᱭ᱾ ᱞᱮᱠᱤᱱ ᱟᱵᱚ ᱠᱚᱣᱟᱜ ᱫᱤᱠᱠᱟᱛ ᱛᱟᱦᱮᱸ ᱠᱟᱱᱟ ᱱᱚᱣᱟ ᱡᱮ ᱟᱵᱚᱨᱮᱱ ᱥᱚᱝᱜᱚᱴᱷᱚᱱ ᱨᱮᱱ ᱜᱚᱢᱠᱮ ᱠᱚ ᱢᱤᱫ ᱴᱷᱮᱡ ᱡᱩᱢᱤᱫ ᱠᱟᱛᱮ ᱠᱳᱱᱳ ᱟᱱᱫᱳᱞᱚᱱ ᱨᱮᱱᱟᱜ ᱢᱟᱱᱮ ᱵᱟᱵᱚᱱ ᱞᱟᱦᱟᱜ ᱠᱟᱱ ᱛᱟᱦᱮᱸᱫ᱾ ᱛᱚ 2022 ᱨᱮ ᱡᱟᱵ ᱱᱩᱠᱩ ᱟᱱᱫᱳᱞᱚᱱ ᱥᱩᱨᱩᱭᱮᱱᱟ, ᱛᱚ ᱥᱚᱵᱥᱮ ᱯᱟᱦᱞᱮ ᱟᱞᱮ ᱜᱮᱞᱮ ᱱᱚᱰᱮ ᱞᱮ ᱫᱩᱲᱩᱵ ᱮᱱᱟ ᱠᱤᱪᱷᱩ ᱥᱚᱝᱜᱚᱴᱷᱚᱱ ᱢᱤᱞᱟᱹᱣ ᱠᱟᱛᱮ, ᱟᱨ ᱟᱱᱫᱳᱞᱚᱱ ᱨᱮᱱᱟᱜ ᱟᱞᱮ ᱨᱩᱯᱨᱮᱠᱷᱟ ᱞᱮ ᱛᱮᱭᱟᱨ ᱠᱮᱫᱟ᱾ ᱛᱚ ᱟᱨ ᱱᱩᱠᱩᱣᱟᱜ ᱵᱤᱨᱳᱫᱷ ᱨᱮ ᱦᱟᱨ ᱡᱤᱞᱟ ᱨᱮ, ᱦᱟᱨ ᱰᱤᱥᱴᱨᱤᱠᱴ ᱨᱮ, ᱦᱟᱨ ᱡᱟᱭᱜᱟ ᱨᱮ ᱡᱟᱦᱟᱸ ᱴᱷᱮᱱ ᱠᱚ ᱟᱱᱫᱳᱞᱚᱱᱮᱫ ᱛᱟᱦᱮᱸᱫ, 10 ᱡᱚᱱᱟ, 20 ᱡᱚᱱᱟ, 25 ᱡᱚᱱᱟ ᱞᱟᱹᱭᱛᱮ ᱯᱩᱛᱞᱟ ᱡᱟᱞᱟᱣ ᱛᱚ ᱤᱭᱟᱹ ᱡᱟᱞᱟᱣ, ᱣᱳ ᱡᱟᱞᱟᱣ, ᱮᱠᱫᱚᱢ ᱪᱷᱳᱴᱟ ᱪᱷᱳᱴᱟ ᱤᱭᱟᱹ ᱠᱟᱨᱡᱚᱠᱨᱚᱢ ᱦᱩᱭᱩᱜ ᱠᱟᱱ ᱛᱟᱦᱮᱸᱫ᱾ ᱟᱞᱮ ᱟᱞᱥᱟ ᱜᱚᱢᱠᱮ, ᱱᱚᱛᱮ ᱯᱟᱨᱣᱤᱱ ᱵᱟᱹᱵᱩ ᱛᱟᱠᱚ, ᱥᱩᱨᱮᱥ ᱵᱟᱹᱵᱩ ᱛᱟᱠᱚ, ᱱᱩᱠᱩ ᱵᱟᱵᱞᱩ ᱛᱟᱠᱚ, ᱟᱨ ᱠᱚ ᱜᱚᱢᱠᱮ ᱠᱚ ᱛᱟᱦᱮᱸ ᱠᱟᱱᱟ ᱠᱚ᱾ ᱟᱞᱮ ᱞᱮ ᱦᱩᱫᱤᱥ ᱠᱮᱫᱟ ᱡᱮ ᱵᱚᱞᱮ ᱛᱷᱚᱲᱟ ᱜᱟᱱ ᱡᱟᱵ ᱛᱟᱠ ᱟᱵᱚ ᱞᱟᱹᱴᱩ ᱟᱱᱫᱳᱞᱚᱱ ᱵᱟᱵᱚᱱ ᱠᱚᱨᱟᱣᱟ, ᱱᱩᱠᱩ ᱵᱟᱠᱚ ᱫᱟᱵᱠᱟᱜᱼᱟ᱾ ᱟᱞᱮ ᱞᱮ ᱫᱩᱲᱩᱵ ᱠᱟᱛᱮ ᱟᱞᱮ ᱞᱮ ᱜᱚᱴᱟ ᱠᱮᱫᱟ ᱡᱮ ᱪᱮᱫ ᱞᱮᱠᱟ ᱵᱚᱱ ᱪᱤᱠᱟᱹᱭᱟ᱾ ᱟᱞᱮ ᱞᱮ ᱜᱚᱴᱟ ᱠᱮᱫᱟ ᱡᱮ 23 ᱰᱤᱥᱮᱢᱵᱚᱨ 2022 ᱨᱮ ᱢᱤᱫᱴᱮᱱ ᱵᱨᱤᱦᱚᱛ ᱮᱠᱫᱚᱢ ᱨᱩᱯ ᱛᱮ ᱵᱚᱞᱮ ᱟᱱᱫᱳᱞᱚᱱ ᱟᱵᱚᱱ᱾ ᱟᱨ ᱟᱱᱫᱳᱞᱚᱱ ᱨᱮᱱᱟᱜ ᱨᱩᱯᱨᱮᱠᱷᱟ ᱛᱮᱭᱟᱨ ᱦᱩᱭᱱᱟ᱾ ᱟᱹᱞᱤᱧ, ᱤᱧ ᱠᱷᱩᱫ ᱤᱧ ᱰᱤᱭᱩᱴᱤ ᱣᱟᱞᱟ ᱦᱚᱲ ᱠᱟᱹᱱᱟᱹᱧ᱾ ᱤᱧ 9 ᱠᱷᱚᱱ 5 ᱰᱤᱭᱩᱴᱤ ᱛᱟᱦᱮᱸ ᱤᱧ, ᱟᱨ 5 ᱵᱟᱡᱟ ᱵᱟᱫ ᱤᱧ ᱫᱚᱦᱲᱟᱣ ᱠᱟᱫᱟ᱾ ᱚᱱᱟ ᱯᱤᱨᱤᱭᱚᱰ ᱨᱮ ᱟᱞᱥᱟ ᱵᱟᱹᱵᱩ ᱤᱧ, ᱢᱟᱱᱮ, ᱤᱧ ᱥᱚᱸᱜᱮ ᱛᱮ ᱫᱟᱬᱟᱣ ᱠᱟᱫᱟᱭ, ᱚᱱᱟᱛᱮ ᱩᱱᱤ ᱵᱷᱟᱞᱮ ᱠᱚᱛᱮ ᱵᱟᱲᱟᱭᱟ᱾ ᱤᱧ 9 ᱵᱟᱡᱟ, 10 ᱵᱟᱡᱟ ᱧᱤᱫᱟᱹ ᱦᱟᱹᱵᱤᱡ ᱚᱲᱟᱜ ᱤᱧ ᱵᱚᱞᱚᱜ ᱠᱟᱱ ᱛᱟᱦᱮᱸᱫ᱾ ᱟᱨ ᱟᱞᱮ ᱞᱮ ᱵᱨᱤᱦᱚᱛ ᱟᱱᱫᱳᱞᱚᱱ ᱨᱮᱱᱟᱜ ᱨᱩᱯᱨᱮᱠᱷᱟ ᱛᱮᱭᱟᱨ ᱦᱩᱭᱱᱟ᱾ ᱟᱨ ᱚᱱᱟ ᱟᱱᱫᱳᱞᱚᱱ ᱨᱮ 10,000 ᱦᱚᱲ ᱞᱮ ᱡᱟᱨᱣᱟ ᱞᱮᱫ ᱠᱚᱣᱟ᱾ 10,000, ᱞᱟᱜᱽᱵᱷᱟᱜᱽ 10,000 ᱦᱚᱲ ᱠᱚ ᱡᱟᱨᱣᱟ ᱞᱮᱱᱟ᱾ ᱛᱚ ᱠᱟᱹᱦᱤ ᱱᱟ ᱠᱟᱹᱦᱤ ᱟᱵᱚ ᱢᱟᱱᱮ ᱥᱮᱸᱜᱮᱞ ᱡᱩᱞᱩᱜ ᱠᱟᱱᱟ, ᱢᱚᱱᱮ ᱨᱮ ᱦᱮᱱᱟᱜ, ᱞᱮᱠᱤᱱ ᱩᱥᱠᱩᱨ ᱣᱟᱞᱟ ᱵᱟᱹᱱᱩᱜ ᱵᱚᱱᱟ, ᱱᱮᱛᱨᱤᱛᱵ ᱣᱟᱞᱟ ᱵᱟᱹᱱᱩᱜ ᱵᱚᱱᱟ, ᱞᱟᱦᱟ ᱣᱟᱞᱟ ᱵᱟᱹᱱᱩᱜ ᱵᱚᱱᱟ᱾ ᱞᱟᱦᱟᱜ ᱦᱩᱭᱩᱜᱼᱟ, ᱵᱟᱵᱚᱱ ᱞᱟᱦᱟᱜᱼᱟ ᱛᱚ ᱯᱷᱮᱨ ᱱᱩᱠᱩ ᱞᱮᱠᱟᱜᱮ ᱟᱵᱚ ᱯᱷᱮᱨ ᱡᱮᱨᱚᱠᱚᱢ ᱥᱛᱷᱤᱛᱤ ᱦᱮᱱᱟᱜᱼᱟ, ᱟᱵᱚ ᱛᱟᱭᱚᱢ, ᱟᱨᱚ ᱛᱟᱭᱚᱢ, ᱟᱨᱚ ᱛᱟᱭᱚᱢ ᱛᱮᱠᱚ ᱴᱷᱮᱞᱟᱣ ᱤᱫᱤ ᱵᱚᱱᱟ ᱠᱚ᱾ ᱛᱚ ᱩᱥᱠᱮ ᱵᱟᱫ 5 ᱢᱟᱨᱪ ᱨᱮ ᱨᱟᱸᱪᱤ ᱨᱮ ᱦᱩᱭᱱᱟ ᱟᱹᱫᱤᱵᱟᱹᱥᱤ ᱵᱟᱪᱟᱣ ᱢᱟᱦᱟ ᱨᱮᱞᱤ᱾ ᱚᱸᱰᱮ ᱦᱚᱸ ᱱᱚᱛᱮ ᱠᱷᱚᱱ ᱪᱟᱞᱟᱣ ᱦᱩᱭ ᱞᱮᱱᱟ, ᱵᱳᱠᱟᱨᱳ ᱥᱮᱫ ᱠᱷᱚᱱ ᱪᱟᱞᱟᱣ ᱦᱩᱭ ᱞᱮᱱᱟ, ᱞᱟᱜᱽᱵᱷᱟᱜᱽ ᱡᱷᱟᱲᱠᱷᱚᱸᱰ ᱠᱷᱚᱱ, ᱥᱟᱱᱟᱢ ᱰᱤᱥᱴᱨᱤᱠᱴ ᱠᱷᱚᱱ ᱟᱹᱫᱤᱵᱟᱹᱥᱤ ᱪᱟᱞᱟᱣ ᱦᱩᱭ ᱞᱮᱱᱟ᱾ ᱟᱨ ᱚᱱᱟ ᱨᱮᱦᱚᱸ ᱟᱹᱰᱤ ᱡᱚᱢᱚᱠ ᱥᱚᱢᱚᱠ ᱛᱮ ᱟᱱᱫᱳᱞᱚᱱ ᱦᱩᱭ ᱞᱮᱱᱟ᱾ ᱚᱱᱟᱨᱮ ᱨᱟᱥᱴᱨᱚᱯᱚᱛᱤ ᱢᱚᱦᱳᱫᱚᱭᱟ ᱦᱚᱸ ᱪᱤᱴᱷᱤ ᱠᱩᱞ ᱦᱩᱭ ᱞᱮᱱᱟ᱾ ᱟᱨ ᱥᱚᱸᱜᱮ ᱥᱚᱸᱜᱮ ᱛᱮ ᱡᱮᱛᱱᱟ ᱡᱟᱭᱜᱟ ᱨᱮᱜᱮ ᱟᱵᱚ ST ᱦᱮᱱᱟᱜ ᱠᱚᱣᱟ, ᱟᱨ ᱥᱚᱸᱜᱮ ᱥᱚᱸᱜᱮ ᱛᱮ ᱠᱩᱲᱢᱤ ᱡᱟᱦᱟᱸ ᱴᱷᱮᱱ ᱦᱮᱱᱟᱜ ᱠᱚᱣᱟ, ᱚᱸᱰᱮ ᱚᱸᱰᱮ ᱡᱟᱭᱜᱟ ᱨᱮᱱ TRI ᱦᱚᱸ ᱠᱚᱯᱤ ᱠᱩᱞ ᱦᱩᱭ ᱠᱟᱱᱟ᱾